ᱦᱮᱸ, ᱜᱚᱢᱠᱮ, ᱟᱢ ᱱᱚᱰᱮᱢ ᱦᱮᱡ ᱞᱮᱱᱟ ᱛᱮᱦᱮᱧ, ᱪᱮᱫ ᱴᱚᱞᱟ ᱠᱟᱱᱟ? ᱠᱷᱩᱲᱤᱵᱟᱲᱤ ᱰᱩᱞᱩᱡᱚᱛ᱾ ᱠᱷᱩᱲᱤᱵᱟᱲᱤ ᱰᱩᱞᱩᱡᱚᱛ ᱴᱚᱞᱟ ᱨᱮ᱾ ᱛᱚ, ᱛᱮᱦᱮᱧ ᱢᱟ ᱵᱟᱲᱟᱭᱚᱜ ᱠᱟᱱᱟ, ᱟᱢ ᱢᱟ ᱥᱟᱥᱯᱮᱱᱰ ᱨᱮ ᱢᱮᱱᱟᱜ ᱢᱮᱭᱟ, ᱚᱛᱷᱚᱪᱚ ᱱᱚᱰᱮ ᱪᱟᱞᱟᱜ ᱠᱟᱱᱟ ᱩᱱᱠᱩ ᱛᱮ ᱥᱮᱸᱜᱮᱞ ᱚᱵᱷᱤᱭᱟᱱ ᱨᱮᱱᱟᱜ ᱯᱨᱳᱜᱨᱟᱢ᱾ ᱛᱚ, ᱟᱵᱤᱱ ᱫᱚ ᱪᱮᱫ ᱠᱷᱟᱹᱛᱤᱨ ᱵᱮᱱ ᱦᱮᱡ ᱞᱮᱱᱟ, ᱥᱮ ᱱᱮᱣᱛᱟ ᱜᱮ ᱛᱟᱦᱮᱸ ᱠᱟᱱᱟ, ᱥᱮ ᱮᱢᱱᱤ ᱜᱮᱵᱮᱱ ᱦᱮᱡ ᱞᱮᱱᱟ? ᱥᱟᱱᱟᱢ ᱠᱚᱜᱮ ᱢᱟ ᱡᱚᱦᱟᱨ᱾ ᱟᱹᱞᱤᱧ ᱛᱮᱦᱮᱧ ᱱᱚᱰᱮ ᱠᱷᱩᱲᱤᱵᱟᱲᱤ ᱵᱞᱚᱠ ᱰᱩᱞᱩᱡᱚᱛ ᱟᱛᱳ ᱨᱮ ᱱᱚᱣᱟ 9 ᱟᱜᱚᱥᱴ ᱨᱮᱭᱟᱜ ᱯᱨᱳᱜᱨᱟᱢ ᱛᱮᱦᱮᱧ 15 ᱛᱟᱹᱨᱤᱠᱷ, 15 ᱟᱜᱚᱥᱴ ᱨᱮᱠᱚ ᱠᱚᱨᱟᱣ ᱮᱫᱟ᱾ ᱟᱹᱞᱤᱧ ᱱᱚᱰᱮ ᱞᱤᱧ ᱵᱟᱰᱟᱭ ᱞᱤᱧ ᱛᱟᱦᱮᱸ ᱠᱟᱱᱟ ᱡᱮ ᱟᱹᱞᱤᱧ ᱫᱚ ᱦᱟᱸᱜ ᱟᱹᱫᱤᱵᱟᱹᱥᱤ ᱥᱮᱸᱜᱮᱞ ᱚᱵᱷᱤᱡᱟᱱ ᱠᱷᱚᱱ ᱠᱚ ᱥᱟᱥᱯᱮᱱᱰ ᱠᱟᱜ ᱞᱤᱧᱟ, ᱡᱟᱦᱟᱸ ᱫᱚ ᱩᱛᱛᱚᱨ ᱫᱤᱱᱟᱡᱽᱯᱩᱨ ᱡᱮᱞᱟ ᱯᱟᱨᱜᱟᱱᱟ ᱠᱷᱚᱱ ᱮᱵᱚᱝ ᱫᱟᱨᱡᱤᱞᱤᱝ ᱡᱮᱞᱟ ᱯᱟᱨᱜᱟᱱᱟ ᱦᱚᱸ ᱫᱟᱭᱤᱛᱛᱚ ᱨᱮᱞᱤᱧ ᱛᱟᱦᱮᱸ ᱠᱟᱱᱟ᱾ ᱟᱫᱚ ᱡᱮᱦᱮᱛᱩ ᱫᱟᱨᱡᱤᱞᱤᱝ ᱡᱮᱞᱟ ᱨᱮᱭᱟᱜ ᱠᱷᱩᱲᱤᱵᱟᱲᱤ ᱵᱞᱚᱠ ᱨᱮ ᱛᱮᱦᱮᱧ ᱯᱨᱳᱜᱨᱟᱢ ᱦᱩᱭᱩᱜ ᱠᱟᱱᱟ, ᱱᱚᱣᱟ ᱯᱨᱳᱜᱨᱟᱢ ᱨᱮ ᱚᱛᱤᱛᱷᱤ ᱞᱮᱠᱟᱛᱮ ᱢᱳᱦᱚᱱ ᱦᱟᱸᱥᱫᱟ ᱦᱮᱡ ᱞᱮᱱᱟ᱾ ᱦᱚᱞᱟ ᱨᱮ ᱦᱮᱡ ᱟᱠᱟᱱᱟ, ᱛᱮᱦᱮᱧ ᱱᱚᱰᱮ ᱡᱟᱦᱟᱸ ᱨᱮ ᱪᱩᱠᱩ ᱢᱮᱱᱟᱭᱟ ᱵᱟᱝ ᱫᱚᱭ ᱩᱠᱩ ᱟᱠᱟᱱᱟ᱾ ᱮᱵᱚᱝ ᱱᱚᱰᱮ ᱩᱛᱛᱚᱨ ᱫᱤᱱᱟᱡᱽᱯᱩᱨ ᱠᱷᱚᱱ ᱡᱟᱦᱟᱸ ᱫᱚ ᱯᱚᱪᱷᱤᱢ ᱵᱚᱝᱜᱚ ᱨᱟᱡᱽᱡᱚ ᱵᱷᱟᱭᱤᱥ ᱯᱨᱮᱥᱤᱰᱮᱱᱴ ᱥᱩᱠᱞᱟᱞ ᱥᱚᱨᱮᱱ, ᱩᱱᱤ ᱫᱚ ᱦᱟᱸᱜ ᱱᱤᱛᱚᱜ ᱫᱟᱭᱤᱛᱛᱚ ᱨᱮᱫᱚ ᱢᱮᱱᱟᱭᱟ, ᱩᱛᱛᱚᱨ ᱫᱤᱱᱟᱡᱽᱯᱩᱨ ᱡᱮᱞᱟ ᱯᱨᱮᱥᱤᱰᱮᱱᱴ ᱞᱮᱠᱟᱛᱮ ᱦᱟᱛᱟᱣ ᱠᱟᱜᱼᱟ᱾ ᱩᱱᱠᱤᱱ ᱠᱤᱱ ᱦᱮᱡ ᱟᱠᱟᱱᱟ᱾ ᱟᱹᱞᱤᱧ ᱩᱱᱠᱤᱱ ᱥᱟᱢᱟᱝ ᱨᱮ ᱱᱚᱰᱮ ᱞᱟᱹᱜᱤᱫ ᱞᱤᱧ ᱦᱮᱡ ᱞᱮᱱᱟ ᱡᱮ ᱩᱱᱠᱤᱱ ᱴᱷᱮᱱ ᱱᱚᱣᱟ ᱱᱮᱦᱚᱨ ᱮᱵᱚᱝ ᱞᱟᱹᱭ ᱥᱟᱰᱮ ᱨᱮᱭᱟᱜ, ᱡᱟᱦᱟᱸ ᱫᱚ ᱟᱹᱞᱤᱧ ᱩᱛᱛᱚᱨ ᱫᱤᱱᱟᱡᱽᱯᱩᱨ ᱠᱷᱚᱱ ᱯᱮ ᱥᱟᱥᱯᱮᱱᱰ ᱠᱟᱜ ᱞᱤᱧ ᱪᱮᱫ ᱠᱷᱟᱹᱛᱤᱨ? ᱟᱹᱞᱤᱧ ᱡᱟᱦᱟᱸ ᱟᱯᱮ ᱪᱚᱯᱨᱟ ᱨᱮ ᱦᱚᱲ ᱯᱮ ᱫᱩᱲᱩᱵ ᱟᱠᱟᱫ ᱠᱚᱵᱚᱱ, ᱡᱟᱦᱟᱸ ᱪᱚᱯᱨᱟ ᱦᱚᱲ ᱵᱚᱱ ᱜᱚᱲᱚᱣᱟᱜ ᱠᱚ ᱛᱟᱦᱮᱸᱫ, ᱟᱹᱞᱤᱧ ᱟᱹᱫᱤᱵᱟᱹᱥᱤ ᱜᱚᱲᱚ, ᱦᱟᱥᱟ ᱵᱷᱟᱥᱟ, ᱱᱚᱰᱮ ᱯᱮ ᱨᱚᱲ ᱮᱫᱟ ᱦᱟᱥᱟ ᱵᱟᱧᱪᱟᱣ, ᱵᱷᱟᱥᱟ ᱵᱟᱧᱪᱟᱣ, ᱦᱚᱲ ᱵᱟᱧᱪᱟᱣ ᱠᱟᱛᱷᱟ ᱯᱮ ᱨᱚᱲ ᱮᱫᱟ᱾ ᱟᱯᱮ ᱡᱚᱠᱷᱚᱱ ᱦᱚᱲ ᱵᱟᱧᱪᱟᱣ ᱠᱟᱛᱷᱟ ᱯᱮ ᱨᱚᱲ ᱮᱫᱟ, ᱛᱟᱦᱚᱞᱮ ᱚᱸᱰᱮᱱ ᱠᱚ ᱦᱚᱲ ᱟᱯᱮ ᱪᱮᱫᱟᱜ ᱯᱮ ᱫᱟᱞ ᱦᱚᱪᱚᱭᱮᱫ ᱠᱚᱣᱟ? ᱟᱨ ᱟᱹᱞᱤᱧ ᱦᱚᱲ ᱵᱟᱧᱪᱟᱣ ᱠᱷᱟᱹᱛᱤᱨ ᱛᱮ ᱟᱯᱮ ᱛᱮᱦᱮᱧ ᱪᱮᱫᱟᱜ ᱟᱹᱞᱤᱧ ᱯᱮ ᱥᱟᱥᱯᱮᱱᱰ ᱠᱮᱫ ᱞᱤᱧᱟ? ᱱᱚᱣᱟ ᱵᱤᱪᱟᱹᱨ ᱟᱹᱞᱤᱧ ᱯᱩᱱᱚᱨᱟᱭ ᱦᱩᱭᱩᱜ ᱢᱟ, ᱱᱚᱣᱟ ᱞᱟᱹᱜᱤᱫ ᱛᱮ ᱟᱹᱞᱤᱧ ᱢᱳᱦᱚᱱ ᱦᱟᱸᱥᱫᱟ ᱱᱚᱰᱮ ᱞᱤᱧ ᱮᱥᱮᱫ, ᱱᱩᱭ ᱥᱚᱸᱜᱮ ᱞᱤᱧ ᱜᱟᱞᱢᱟᱨᱟᱣ ᱠᱚᱜᱼᱟ᱾ ᱢᱮᱱᱠᱷᱟᱱ ᱢᱳᱦᱚᱱ ᱦᱟᱸᱥᱫᱟ ᱱᱚᱣᱟ ᱱᱚᱰᱮ ᱠᱷᱚᱱ ᱫᱟᱹᱲ ᱠᱮᱫᱟ᱾ ᱠᱟᱨᱚᱱ ᱫᱚ ᱩᱱᱤᱭᱟᱜ ᱵᱚᱛᱚᱨ ᱢᱮᱱᱟᱜ ᱛᱟᱭᱟ, ᱠᱟᱨᱚᱱ ᱱᱚᱰᱮ ᱟᱹᱫᱤᱵᱟᱹᱥᱤ ᱪᱚᱯᱨᱟ ᱨᱮᱱ ᱦᱚᱲ, ᱚᱱᱟ ᱡᱟᱭᱜᱟ ᱨᱮᱱ ᱦᱚᱲ 70 ᱞᱟᱠᱷ ᱴᱟᱠᱟ ᱛᱮ ᱦᱚᱭᱛᱳ ᱥᱟᱹᱨᱤ ᱜᱮᱭ ᱟᱹᱠᱷᱨᱤᱧ ᱠᱟᱜ ᱠᱚᱣᱟ, ᱛᱚᱵᱮ ᱥᱮᱭ ᱫᱟᱹᱲ ᱠᱮᱫᱟ᱾ ᱚᱱᱟ ᱠᱷᱟᱹᱛᱤᱨ ᱛᱮ ᱛᱮᱦᱮᱧ ᱥᱩᱠᱞᱟᱞ ᱜᱚᱢᱠᱮ ᱴᱷᱮᱱ ᱟᱹᱞᱤᱧ ᱯᱟᱨᱢᱤᱥᱚᱱ ᱱᱚᱰᱮ ᱞᱤᱧ ᱨᱚᱲ ᱞᱤᱧ ᱢᱮᱱ ᱞᱮᱫᱟ, ᱱᱩᱭ ᱟᱹᱞᱤᱧ ᱥᱚᱸᱜᱮ ᱵᱟᱭ ᱨᱚᱲᱟ᱾ ᱵᱟᱭ ᱨᱚᱲ ᱨᱮᱭᱟᱜ ᱠᱟᱨᱚᱱ ᱫᱚ ᱱᱚᱣᱟ ᱠᱟᱱ ᱜᱮᱭᱟ, ᱡᱮᱦᱮᱛᱩ ᱩᱱᱠᱩ ᱟᱹᱫᱤᱵᱟᱹᱥᱤ ᱥᱮᱸᱜᱮᱞ ᱚᱵᱷᱤᱡᱟᱱ, ᱟᱹᱫᱤᱵᱟᱹᱥᱤ ᱦᱟᱥᱟ ᱵᱟᱧᱪᱟᱣ ᱧᱩᱛᱩᱢ ᱛᱮ ᱦᱚᱲ ᱠᱚ ᱡᱟᱣᱨᱟᱭᱮᱫ ᱠᱚᱣᱟ ᱟᱨ ᱦᱟᱥᱟ ᱵᱟᱧᱪᱟᱣ ᱧᱩᱛᱩᱢ ᱠᱟᱛᱮ ᱱᱩᱠᱩ ᱫᱚ ᱦᱚᱲ ᱠᱚ ᱟᱹᱠᱷᱨᱤᱧᱮᱫ ᱠᱚᱣᱟ, ᱦᱚᱲ ᱠᱚ ᱫᱟᱞ ᱦᱚᱪᱚᱭᱮᱫ ᱠᱚᱣᱟ, ᱦᱚᱲ ᱜᱚᱡ ᱞᱟᱹᱜᱤᱫ ᱯᱚᱭᱥᱟ ᱠᱚ ᱦᱟᱛᱟᱣ ᱮᱫᱟ᱾ ᱱᱚᱣᱟ ᱠᱟᱛᱷᱟ ᱛᱟᱦᱚᱞᱮ ᱥᱟᱹᱨᱤᱭᱟᱜ ᱠᱟᱱᱟ᱾ ᱚᱱᱟ ᱠᱷᱟᱹᱛᱤᱨ ᱛᱮ ᱛᱮᱦᱮᱧ ᱦᱚᱲ ᱱᱚᱰᱮ ᱠᱚ ᱮᱱᱮᱡ ᱦᱚᱪᱚᱭᱮᱫ ᱠᱚᱣᱟ, ᱨᱟᱹᱥᱠᱟᱹ ᱦᱚᱪᱚᱭᱮᱫ ᱠᱚᱣᱟ ᱠᱚ, ᱟᱨ ᱱᱚᱣᱟ ᱥᱮᱨᱮᱧ ᱠᱟᱛᱮ ᱦᱚᱲ ᱠᱚ ᱡᱟᱣᱨᱟ ᱦᱚᱪᱚᱭᱮᱫ ᱠᱚᱣᱟ, ᱟᱨ ᱱᱚᱣᱟ ᱠᱚᱨᱮᱱᱟᱜ ᱱᱚᱝᱠᱟ ᱦᱟᱥᱟ ᱵᱷᱟᱥᱟ ᱠᱚ ᱟᱹᱠᱷᱨᱤᱧᱟ, ᱟᱨ ᱱᱚᱝᱠᱟ ᱦᱟᱥᱟ ᱵᱷᱟᱥᱟ ᱟᱹᱠᱷᱨᱤᱧ ᱞᱟᱹᱜᱤᱫ ᱱᱚᱰᱮ ᱦᱚᱲ ᱠᱚ ᱡᱟᱣᱨᱟᱭᱮᱫ ᱠᱚᱣᱟ᱾ ᱱᱚᱣᱟ ᱠᱟᱱ ᱛᱟᱠᱚ ᱜᱮᱭᱟ ᱢᱩᱞ ᱩᱫᱽᱫᱮᱥᱥᱚ᱾ ᱟᱹᱞᱤᱧ ᱫᱤᱥᱚᱢ ᱦᱚᱲ ᱴᱷᱮᱱ ᱱᱚᱣᱟ ᱜᱮ ᱠᱷᱚᱵᱚᱨ ᱮᱢ ᱞᱤᱧ ᱢᱮᱱᱫᱟ ᱡᱮ ᱱᱩᱠᱩ ᱟᱹᱞᱤᱧᱟᱜ ᱡᱮᱞᱟ ᱨᱮ, ᱟᱹᱞᱤᱧᱟᱜ ᱴᱚᱞᱟ ᱨᱮ ᱦᱮᱡ ᱠᱟᱛᱮ ᱱᱩᱠᱩ ᱠᱚ ᱜᱟᱞᱢᱟᱨᱟᱣ ᱟᱠᱟᱫ ᱥᱩᱠᱞᱟᱞ ᱜᱚᱢᱠᱮ ᱟᱨ ᱢᱳᱦᱚᱱ ᱦᱟᱸᱥᱫᱟ, ᱱᱩᱠᱤᱱ ᱴᱷᱮᱱ ᱟᱹᱞᱤᱧ ᱜᱮ ᱱᱚᱣᱟ ᱠᱩᱠᱞᱤ ᱞᱤᱧ ᱫᱚᱦᱚ ᱞᱮᱫᱟ, ᱟᱵᱮᱱ ᱡᱩᱫᱤ ᱥᱟᱹᱨᱤ ᱦᱚᱲ ᱵᱟᱧᱪᱟᱣ ᱦᱚᱲ ᱠᱟᱱᱟ ᱵᱮᱱ, ᱥᱟᱹᱨᱤ ᱡᱩᱫᱤ ᱟᱵᱮᱱ ᱥᱟᱱᱛᱟᱲ ᱵᱟᱧᱪᱟᱣ ᱦᱚᱲ ᱠᱟᱱᱟ ᱵᱮᱱ, ᱥᱟᱹᱨᱤ ᱡᱩᱫᱤ ᱦᱟᱥᱟ ᱵᱟᱧᱪᱟᱣ ᱦᱚᱲ ᱠᱟᱱᱟ ᱵᱮᱱ, ᱥᱮ ᱠᱷᱟᱹᱞᱤ ᱦᱚᱲ ᱮᱱᱮᱡ ᱦᱚᱲ ᱠᱟᱱᱟ ᱵᱮᱱ, ᱛᱟᱦᱚᱞᱮ ᱟᱵᱮᱱ ᱟᱹᱞᱤᱧ ᱥᱟᱢᱟᱝ ᱨᱮ ᱚᱠᱟ ᱠᱟᱛᱷᱟ ᱜᱟᱞᱢᱟᱨᱟᱣ ᱦᱩᱭ ᱞᱮᱱᱟ ᱨᱟᱭᱜᱚᱸᱡᱽ ᱴᱩᱨᱤᱥᱴ ᱞᱚᱡᱽ ᱨᱮ, ᱚᱱᱟ ᱥᱟᱢᱟᱝ ᱫᱟᱨᱡᱤᱞᱤᱝ ᱨᱮᱱ ᱡᱮᱞᱟ ᱠᱚᱢᱤᱴᱤ ᱦᱳᱠ, ᱫᱟᱨᱡᱤᱞᱤᱝ ᱨᱮ ᱡᱚᱱᱚᱥᱟᱫᱷᱟᱨᱚᱱ ᱦᱚᱲ ᱥᱟᱢᱟᱝ ᱨᱮ ᱟᱨ ᱯᱩᱱᱚᱨᱟᱭ ᱜᱟᱞᱢᱟᱨᱟᱣ ᱦᱩᱭᱩᱜ ᱢᱟ᱾ ᱟᱨ ᱡᱩᱫᱤ ᱱᱚᱣᱟ ᱜᱟᱞᱢᱟᱨᱟᱣ ᱵᱟᱝ ᱦᱩᱭᱩᱜᱼᱟ, ᱛᱟᱦᱚᱞᱮ ᱱᱚᱝᱠᱟ ᱜᱮ ᱠᱷᱟᱹᱞᱤ ᱮᱱᱮᱡ ᱥᱮᱨᱮᱧ ᱦᱩᱭᱩᱜᱼᱟ᱾ ᱱᱚᱝᱠᱟ ᱜᱮ ᱡᱩᱫᱤ ᱮᱱᱮᱡ ᱦᱩᱭᱩᱜᱼᱟ, ᱛᱟᱦᱚᱞᱮ ᱱᱩᱠᱩ ᱫᱚ ᱥᱟᱱᱟᱢ ᱠᱚ ᱴᱷᱚᱠᱵᱟᱡᱽ ᱦᱚᱲ ᱠᱟᱱᱟ, ᱱᱩᱠᱩ ᱫᱚᱠᱚ ᱫᱷᱟᱱᱫᱟᱵᱟᱡᱽ ᱦᱚᱲ ᱠᱟᱱᱟ᱾ ᱱᱩᱠᱩ ᱡᱟᱦᱟᱸ ᱯᱨᱳᱜᱨᱟᱢ ᱯᱮ ᱧᱮᱞ ᱮᱫᱟ ᱱᱚᱰᱮ, ᱡᱟᱦᱟᱸ ᱫᱟᱨᱡᱤᱞᱤᱝ ᱡᱮᱞᱟ ᱠᱚᱢᱤᱴᱤ ᱨᱮ ᱡᱟᱦᱟᱸᱭ ᱠᱚ ᱫᱩᱲᱩᱵ ᱠᱟᱱᱟ, ᱱᱚᱰᱮᱱᱤᱡ ᱡᱮᱞᱟ ᱯᱨᱮᱥᱤᱰᱮᱱᱴ ᱨᱮᱱᱩᱠᱟ ᱢᱟᱨᱰᱤ, ᱱᱩᱭ ᱡᱚᱠᱷᱚᱱ ᱠᱚ ᱞᱟᱜᱟ ᱤᱫᱤ ᱠᱟᱱ ᱛᱟᱦᱮᱸᱫ ᱚᱲᱟᱜ ᱴᱟᱺᱰᱤ ᱠᱷᱚᱡ, ᱱᱩᱭᱟᱜ ᱠᱳᱱᱳ ᱡᱚᱢᱤ ᱡᱟᱭᱜᱟ ᱵᱟᱹᱱᱩᱜ ᱛᱟᱭᱟ, ᱚᱲᱟᱜ ᱠᱚ ᱞᱟᱜᱟ ᱞᱮᱫᱮᱭᱟ᱾ ᱱᱩᱭ ᱟᱹᱞᱤᱧ ᱞᱤᱧ ᱜᱚᱲᱚ ᱠᱟᱣᱫᱮᱭᱟ, ᱚᱲᱟᱜ ᱵᱚᱫᱚᱞ ᱚᱲᱟᱜ ᱠᱚ ᱮᱢ ᱠᱟᱣᱫᱮᱭᱟ, ᱟᱨ ᱛᱮᱦᱮᱧ ᱚᱱᱟ ᱚᱲᱟᱜ ᱨᱮ ᱢᱮᱱᱟᱭᱟ᱾ ᱟᱨ ᱛᱮᱦᱮᱧ ᱩᱱᱤ ᱫᱚᱭ ᱢᱮᱱᱫᱟ ᱟᱹᱫᱤᱵᱟᱹᱥᱤ ᱵᱟᱠᱚ ᱧᱟᱢᱟ᱾ ᱱᱚᱣᱟ ᱴᱷᱤᱠ ᱜᱮ ᱱᱚᱰᱮᱱᱤᱡ ᱢᱚᱥᱟᱭ ᱦᱮᱢᱵᱨᱚᱢ, ᱠᱷᱩᱲᱤᱵᱟᱲᱤ ᱵᱞᱚᱠ ᱯᱨᱮᱥᱤᱰᱮᱱᱴ, ᱱᱩᱭ ᱦᱚᱸ ᱱᱚᱰᱮ ᱠᱤᱪᱷᱩ ᱦᱚᱲ ᱢᱩᱥᱞᱤᱢ ᱫᱤᱠᱩᱣᱟᱜ ᱡᱟᱭᱜᱟᱭ ᱫᱚᱠᱷᱚᱞ ᱟᱠᱟᱫᱼᱟ᱾ ᱱᱚᱣᱟ ᱡᱟᱭᱜᱟ ᱫᱚᱠᱷᱚᱞ ᱨᱮᱦᱚᱸ ᱟᱞᱮ ᱞᱮ ᱜᱚᱲᱚ ᱠᱟᱣᱫᱮᱭᱟ᱾ ᱩᱱᱤᱭᱟᱜ ᱠᱳᱱᱳ ᱠᱟᱜᱚᱡᱽ ᱵᱟᱹᱱᱩᱜ ᱛᱟᱭᱟ, ᱟᱨ ᱩᱱᱤ ᱦᱚᱸ ᱛᱮᱦᱮᱧ ᱱᱚᱰᱮ ᱠᱟᱜᱚᱡᱽ ᱮ ᱧᱟᱢ, ᱱᱚᱣᱟ ᱠᱷᱮᱛ ᱨᱮ ᱢᱮᱱᱟᱭᱟ᱾ ᱢᱮᱱᱠᱷᱟᱱ ᱟᱠᱚ ᱫᱚᱠᱚ ᱧᱟᱢᱟ, ᱟᱨ ᱦᱚᱲ ᱡᱚᱠᱷᱚᱱ ᱨᱮᱸᱜᱮᱡ ᱦᱚᱲ ᱠᱚ ᱫᱩᱲᱩᱵᱚᱜᱼᱟ, ᱩᱱ ᱥᱚᱢᱚᱭ ᱫᱚ ᱯᱚᱠᱮᱴ ᱨᱮ ᱯᱚᱭᱥᱟ ᱠᱚ ᱥᱟᱢᱟᱣ ᱞᱮᱱᱠᱷᱟᱱ ᱱᱩᱠᱩ ᱫᱚ ᱟᱹᱫᱤᱵᱟᱹᱥᱤ ᱵᱟᱠᱚ ᱧᱟᱢᱟ᱾ ᱛᱚ ᱱᱚᱜᱼᱚᱭ ᱡᱮ ᱟᱹᱫᱤᱵᱟᱹᱥᱤ ᱞᱟᱹᱞᱤᱭᱟᱹᱣ ᱠᱟᱛᱮ, ᱟᱹᱫᱤᱵᱟᱹᱥᱤ ᱤᱫᱤ ᱠᱟᱛᱮ, ᱯᱚᱭᱥᱟ ᱦᱟᱛᱟᱣ ᱠᱟᱛᱮ ᱟᱹᱫᱤᱵᱟᱹᱥᱤ ᱠᱚ ᱜᱚᱡ ᱦᱚᱪᱚᱭᱮᱫ ᱠᱚ, ᱟᱹᱫᱤᱵᱟᱹᱥᱤ ᱠᱚ ᱫᱟᱞ ᱦᱚᱪᱚᱭᱮᱫ ᱠᱚ, ᱢᱟ ᱱᱚᱣᱟ ᱫᱤᱥᱚᱢ ᱦᱚᱲ ᱟᱯᱮ ᱴᱷᱮᱱ ᱞᱤᱧ ᱥᱟᱢᱟᱝ ᱮᱫᱟ, ᱱᱩᱠᱩ ᱦᱚᱲᱟᱜ ᱵᱤᱪᱟᱹᱨ ᱦᱩᱭᱩᱜ ᱛᱟᱠᱚ ᱢᱟ᱾ ᱟᱨ ᱱᱩᱠᱩ ᱦᱚᱲ ᱟᱛᱳ ᱟᱛᱳ ᱴᱚᱞᱟ ᱴᱚᱞᱟ ᱠᱚ ᱪᱟᱞᱟᱜ ᱠᱟᱱᱟ, ᱟᱹᱫᱤᱵᱟᱹᱥᱤ ᱥᱮᱸᱜᱮᱞ ᱚᱵᱷᱤᱡᱟᱱ ᱠᱚ ᱞᱟᱹᱭᱮᱫ ᱠᱟᱱᱟ, ᱱᱩᱠᱩ ᱟᱹᱫᱤᱵᱟᱹᱥᱤ ᱥᱮᱸᱜᱮᱞ ᱚᱵᱷᱤᱡᱟᱱ ᱵᱤᱪᱟᱹᱨ ᱦᱩᱭᱩᱜ ᱢᱟ᱾ ᱟᱹᱫᱤᱵᱟᱹᱥᱤ ᱥᱮᱸᱜᱮᱞ ᱚᱵᱷᱤᱡᱟᱱ ᱧᱩᱛᱩᱢ ᱛᱮ ᱴᱟᱠᱟ ᱯᱚᱭᱥᱟ ᱦᱟᱛᱟᱣ ᱦᱚᱲ, ᱟᱹᱫᱤᱵᱟᱹᱥᱤ ᱧᱩᱛᱩᱢ ᱛᱮ ᱱᱩᱠᱩ ᱴᱟᱠᱟ ᱯᱚᱭᱥᱟ ᱠᱚ ᱦᱟᱛᱟᱣᱟ, ᱟᱨ ᱱᱩᱠᱩ ᱱᱚᱝᱠᱟ ᱦᱚᱲ ᱠᱚ ᱮᱱᱮᱡ ᱦᱚᱪᱚ ᱠᱚᱣᱟ, ᱫᱚᱱ ᱟᱠᱚ, ᱟᱨ ᱠᱚ ᱞᱟᱹᱭᱫᱟ ᱛᱮᱦᱮᱧ ᱦᱚᱲ ᱵᱟᱧᱪᱟᱣ ᱦᱚᱲ ᱠᱟᱱᱟᱞᱮ, ᱦᱟᱥᱟ ᱵᱟᱧᱪᱟᱣ ᱦᱚᱲ ᱠᱟᱱᱟ ᱠᱚ᱾ ᱡᱩᱫᱤ ᱟᱹᱫᱤᱵᱟᱹᱥᱤ ᱦᱟᱥᱟ ᱵᱟᱧᱪᱟᱣ ᱦᱚᱲ ᱠᱟᱱᱟ ᱯᱮ, ᱟᱢᱵᱟᱲᱤ ᱪᱚᱯᱲᱟ ᱨᱮ ᱛᱮᱦᱮᱧ ᱦᱚᱲ ᱯᱮ ᱫᱩᱲᱩᱵ ᱠᱟᱜ ᱠᱚᱣᱟ, ᱱᱩᱠᱩ ᱦᱚᱲ ᱫᱚ ᱛᱟᱦᱚᱞᱮ ᱛᱮᱦᱮᱧ ᱪᱮᱫᱟᱜ ᱯᱮ ᱫᱟᱞ ᱦᱚᱪᱚᱭᱮᱫ ᱠᱚᱣᱟ, ᱪᱮᱫᱟᱜ ᱯᱮ ᱜᱚᱡ ᱦᱚᱪᱚᱭᱮᱫ ᱠᱚᱣᱟ? ᱱᱩᱠᱩᱣᱟᱜ ᱵᱤᱪᱟᱹᱨ ᱞᱟᱹᱜᱤᱫ ᱟᱞᱮ ᱞᱮ ᱦᱮᱡ ᱞᱮᱱᱟ ᱟᱯᱮ ᱴᱷᱮᱱ ᱞᱟᱹᱭ ᱥᱟᱰᱮ, ᱪᱮᱫᱟᱜ ᱟᱞᱮᱭᱟᱜ ᱠᱟᱛᱷᱟ ᱵᱟᱯᱮ ᱟᱸᱡᱚᱢ ᱮᱫᱟ? ᱪᱮᱫᱟᱜ ᱟᱞᱮ ᱥᱚᱸᱜᱮ ᱵᱟᱯᱮ ᱜᱟᱞᱢᱟᱨᱟᱜ ᱠᱟᱱᱟ? ᱛᱟᱦᱚᱞᱮ ᱟᱞᱮ ᱱᱚᱰᱮ ᱜᱮᱞᱮ ᱵᱩᱡᱷᱟᱹᱣ ᱠᱮᱫᱟ, ᱥᱟᱹᱨᱤ ᱜᱮ ᱪᱚᱯᱨᱟ ᱵᱟᱠᱷᱨᱟ ᱫᱚ ᱟᱯᱮ ᱴᱟᱠᱟ ᱯᱮ ᱦᱟᱛᱟᱣ ᱠᱟᱜᱼᱟ ᱟᱨ ᱚᱸᱰᱮᱱ ᱠᱚ ᱦᱚᱲ ᱯᱮ ᱫᱟᱞ ᱦᱚᱪᱚᱭᱮᱫ ᱠᱚᱣᱟ᱾ ᱢᱟ ᱛᱟᱦᱚᱞᱮ ᱥᱟᱱᱟᱢ ᱫᱤᱥᱚᱢ ᱦᱚᱲ, ᱟᱯᱮ ᱥᱟᱢᱟᱝ ᱨᱮ ᱱᱚᱣᱟ ᱱᱮᱦᱚᱨ ᱞᱤᱧ ᱫᱚᱦᱚ ᱠᱮᱫᱟ, ᱢᱟ ᱛᱟᱦᱚᱞᱮ ᱱᱩᱠᱩ ᱦᱚᱲ ᱟᱯᱮ ᱥᱮᱫ ᱡᱟᱦᱟᱸ ᱨᱮᱠᱚ ᱪᱟᱞᱟᱜᱼᱟ, ᱟᱯᱮ ᱠᱩᱞᱤ ᱠᱚᱯᱮ, ᱪᱚᱯᱨᱟ ᱨᱮᱭᱟᱜ ᱡᱟᱦᱟᱸ ᱜᱷᱚᱴᱚᱱᱟ, ᱪᱚᱯᱨᱟ ᱨᱮᱭᱟᱜ ᱡᱟᱦᱟᱸ ᱦᱚᱲ ᱠᱚ ᱫᱩᱲᱩᱵ ᱟᱠᱟᱱ, ᱩᱱᱠᱩ ᱦᱚᱲ ᱯᱮ ᱫᱟᱞ ᱦᱚᱪᱚᱭᱮᱫ ᱠᱚ, ᱱᱚᱣᱟ ᱞᱟᱹᱜᱤᱫ ᱥᱟᱹᱨᱤ ᱜᱮ ᱴᱟᱠᱟ ᱯᱮ ᱦᱟᱛᱟᱣ ᱠᱟᱜᱼᱟ᱾ ᱟᱨ ᱵᱟᱝᱠᱷᱟᱱ ᱪᱮᱫᱟᱜ ᱩᱱᱠᱩ ᱟᱯᱮ ᱴᱷᱮᱱ ᱠᱚ ᱦᱮᱡ ᱞᱮᱱᱟ, ᱟᱯᱮ ᱴᱷᱮᱱ ᱞᱟᱹᱞᱟᱹᱭ ᱠᱚ ᱦᱮᱡ ᱞᱮᱱᱟ, ᱟᱯᱮ ᱴᱷᱮᱱ ᱨᱟᱜ ᱥᱟᱰᱮ ᱠᱚ ᱦᱮᱡ ᱞᱮᱱᱟ, ᱪᱮᱫᱟᱜ ᱵᱟᱯᱮ ᱟᱸᱡᱚᱢ ᱞᱮᱫ ᱛᱟᱠᱚᱣᱟ? ᱟᱯᱮ ᱴᱷᱮᱱ ᱫᱟᱫᱟᱞ ᱫᱚ ᱵᱟᱠᱚ ᱦᱮᱡ ᱠᱟᱱᱟ, ᱟᱯᱮ ᱴᱷᱮᱱ ᱞᱟᱹᱲᱦᱟᱹᱭ ᱫᱚ ᱵᱟᱠᱚ ᱦᱮᱡ ᱠᱟᱱᱟ, ᱟᱯᱮ ᱴᱷᱮᱱ ᱱᱚᱣᱟ ᱞᱟᱹᱞᱟᱹᱭ ᱠᱚ ᱦᱮᱡ ᱞᱮᱱᱟ᱾ ᱟᱯᱮ ᱪᱮᱫᱟᱜ ᱵᱟᱯᱮ ᱟᱸᱡᱚᱢ ᱞᱮᱫᱟ? ᱡᱟᱦᱟᱸᱭ ᱞᱩᱯᱥᱟ ᱦᱟᱸᱥᱫᱟ ᱯᱮ ᱥᱟᱥᱯᱮᱱᱰ ᱟᱠᱟᱫᱮᱭᱟ, ᱡᱟᱦᱟᱸᱭ ᱞᱩᱯᱥᱟ ᱦᱟᱸᱥᱫᱟ ᱯᱮ ᱞᱟᱜᱟᱣ ᱟᱠᱟᱫᱮᱭᱟ, ᱡᱟᱦᱟᱸᱭ ᱞᱩᱯᱥᱟ ᱦᱟᱸᱥᱫᱟ ᱦᱚᱲᱮ ᱜᱚᱲᱚ ᱟᱠᱟᱫ ᱠᱚᱣᱟ, ᱡᱟᱦᱟᱸᱭ ᱞᱩᱯᱥᱟ ᱦᱟᱸᱥᱫᱟ ᱛᱮᱦᱮᱧ ᱦᱟᱥᱟ ᱵᱟᱧᱪᱟᱣ ᱨᱮ ᱠᱟᱛᱷᱟ ᱨᱚᱲ ᱠᱟᱜᱼᱟ, ᱛᱮᱦᱮᱧ ᱟᱯᱮ ᱩᱱᱤ ᱥᱟᱥᱯᱮᱱᱰ ᱟᱠᱟᱫᱮᱭᱟ ᱯᱮ᱾ ᱱᱚᱣᱟ ᱥᱟᱥᱯᱮᱱᱰ ᱟᱨᱦᱚᱸ ᱯᱩᱱᱚᱨᱟᱭ ᱵᱤᱪᱟᱹᱨ ᱦᱩᱭᱩᱜ ᱢᱟ ᱫᱤᱥᱚᱢ ᱦᱚᱲ ᱴᱷᱮᱱ, ᱱᱚᱣᱟ ᱞᱤᱧ ᱠᱷᱚᱡᱚᱜ ᱠᱟᱱᱟ᱾ ᱟᱹᱞᱤᱧ ᱡᱟᱦᱟᱸ ᱞᱤᱧ ᱵᱟᱹᱲᱤᱡ ᱠᱟᱜ ᱠᱷᱟᱡ, ᱱᱚᱣᱟ ᱵᱤᱪᱟᱹᱨ ᱨᱮᱭᱟᱜ ᱡᱚᱛᱚ ᱫᱟᱨᱡᱤᱞᱤᱝ ᱡᱮᱞᱟ ᱨᱮ ᱱᱚᱣᱟ ᱢᱟᱴᱷ ᱨᱮ ᱡᱟᱦᱟᱸ ᱨᱮᱜᱮ ᱵᱤᱪᱟᱹᱨ ᱦᱩᱭᱩᱜ ᱢᱟ, ᱟᱹᱞᱤᱧ ᱚᱸᱰᱮ ᱞᱤᱧ ᱥᱮᱴᱮᱨᱚᱜᱼᱟ᱾ ᱟᱨ ᱟᱹᱞᱤᱧ ᱚᱱᱟ ᱴᱩᱨᱤᱥᱴ ᱞᱚᱡᱽ ᱨᱮ ᱡᱟᱯᱮ ᱜᱟᱞᱢᱟᱨᱟᱣ ᱠᱟᱜᱼᱟ, ᱱᱚᱣᱟ ᱜᱟᱞᱢᱟᱨᱟᱣ ᱟᱨᱚ ᱯᱩᱱᱚᱨᱟᱭ ᱵᱤᱪᱟᱹᱨ ᱦᱩᱭᱩᱜ ᱢᱟ᱾ ᱟᱹᱫᱤᱵᱟᱹᱥᱤ 100 ᱮᱠᱚᱨ ᱡᱚᱢᱤ ᱨᱮᱠᱚ ᱫᱩᱲᱩᱵ ᱟᱠᱟᱱ, ᱡᱟᱦᱟᱸ ᱫᱚ ᱵᱮᱥ ᱜᱮᱭᱟ, ᱚᱱᱟ ᱦᱚᱲ ᱠᱚ ᱧᱟᱢᱟ ᱥᱮ ᱢᱩᱥᱞᱟᱹ ᱠᱚ ᱧᱟᱢᱟ? ᱫᱤᱥᱚᱢ ᱦᱚᱲ ᱡᱩᱫᱤ ᱠᱚ ᱢᱮᱱᱟ ᱢᱩᱥᱞᱟᱹ ᱠᱚ ᱧᱟᱢᱟ, ᱟᱹᱞᱤᱧ ᱚᱱᱟ ᱨᱮᱭᱟᱜ ᱡᱟ ᱥᱟᱡᱟ ᱯᱮ ᱮᱢᱟᱞᱤᱧᱟ, ᱚᱱᱟ ᱥᱟᱡᱟ ᱞᱤᱧ ᱦᱟᱛᱟᱣᱟ᱾ ᱡᱩᱫᱤ ᱱᱚᱰᱮ ᱟᱹᱫᱤᱵᱟᱹᱥᱤ ᱱᱚᱣᱟ ᱵᱮᱥ ᱡᱚᱢᱤ ᱨᱮᱠᱚ ᱚᱲᱟᱜ ᱠᱟᱱᱟ ᱠᱚ, ᱫᱩᱣᱟᱹᱨ ᱠᱟᱱᱟ ᱠᱚ, ᱟᱨ ᱡᱩᱫᱤ ᱱᱩᱠᱩ ᱦᱚᱲ ᱵᱟᱠᱚ ᱧᱟᱢᱟ, ᱛᱟᱦᱚᱞᱮ ᱠᱷᱟᱡ ᱫᱚ ᱱᱚᱣᱟ ᱢᱩᱥᱞᱟᱹ ᱠᱚ ᱧᱟᱢᱟ᱾ ᱱᱚᱝᱠᱟᱱᱟᱜ ᱡᱩᱫᱤ ᱟᱵᱚᱣᱟᱜ ᱵᱤᱪᱟᱹᱨ ᱦᱩᱭᱩᱜᱼᱟ, ᱛᱟᱦᱚᱞᱮ ᱦᱟᱥᱟ ᱵᱟᱧᱪᱟᱣ, ᱵᱷᱟᱥᱟ ᱵᱟᱧᱪᱟᱣ ᱠᱟᱛᱷᱟ ᱵᱚᱱ ᱨᱚᱲ ᱠᱟᱱ, ᱱᱚᱣᱟ ᱫᱚ ᱟᱹᱣᱲᱤᱭᱟᱜ ᱜᱮᱭᱟ᱾ ᱢᱟ ᱱᱚᱣᱟ ᱠᱟᱛᱷᱟ ᱢᱮᱱ ᱠᱟᱛᱮ ᱜᱮ ᱟᱹᱞᱤᱧ ᱫᱤᱥᱚᱢ ᱦᱚᱲ ᱴᱷᱮᱱ ᱱᱚᱣᱟ ᱵᱤᱪᱟᱹᱨ ᱞᱤᱧ ᱫᱚᱦᱚ ᱠᱮᱫᱟ᱾ ᱢᱟ ᱡᱚᱦᱟᱨ᱾